ᱦᱮᱞᱳ ᱜᱟᱛᱮ ᱠᱚ, ᱥᱟᱱᱟᱢ ᱠᱚ ᱟᱹᱰᱤ ᱟᱹᱰᱤ ᱜᱩᱱ ᱢᱟᱱᱟᱣ ᱥᱟᱞᱟᱜ ᱡᱚᱦᱟᱨ ᱜᱮ ᱱᱚᱣᱟ ᱟᱵᱚᱣᱟᱜ ᱤᱭᱩᱴᱩᱵᱽ ᱪᱮᱱᱮᱞ ᱥᱮᱫ ᱠᱷᱚᱱ᱾ ᱛᱚᱵᱮ ᱜᱟᱛᱮ ᱠᱚ, ᱱᱮᱛᱟᱨ ᱵᱟᱯᱞᱟ ᱥᱤᱡᱤᱱ ᱠᱟᱱᱟ ᱟᱨ ᱵᱟᱯᱞᱟᱜ ᱠᱟᱱᱟ ᱠᱚ, ᱢᱚᱡᱽ ᱢᱚᱡᱽ ᱵᱟᱹᱦᱩ ᱠᱩᱲᱤ ᱠᱚ ᱟᱹᱜᱩᱭᱮᱫ ᱠᱚᱣᱟ, ᱪᱚᱨᱚᱠ ᱪᱚᱨᱚᱠ ᱵᱟᱹᱦᱩ ᱠᱩᱲᱤ, ᱚᱞᱚᱜ ᱯᱟᱲᱦᱟᱜ ᱵᱟᱹᱦᱩ ᱠᱩᱲᱤ, ᱟᱹᱰᱤ ᱪᱮᱦᱨᱟ ᱵᱟᱹᱦᱩ ᱠᱩᱲᱤ ᱠᱩᱲᱤᱢ ᱟᱹᱜᱩᱭᱮᱭᱟ, ᱢᱮᱱᱠᱷᱟᱱ ᱟᱢ ᱥᱟᱶ ᱥᱟᱶᱛᱮ ᱱᱚᱣᱟ ᱦᱚᱸ ᱧᱮᱞᱮᱢᱮ, ᱩᱱᱤ ᱠᱟᱹᱢᱤ ᱵᱟᱲᱟᱭᱟ ᱥᱮ ᱵᱟᱭ ᱠᱟᱹᱢᱤᱭᱟ, ᱵᱮᱣᱦᱟᱨ ᱠᱚᱭ ᱦᱮᱱᱟᱜ ᱛᱟᱭᱟ ᱥᱮ ᱵᱟᱹᱱᱩᱜ ᱛᱟᱭᱟ, ᱱᱚᱣᱟ ᱠᱚᱦᱚᱸ ᱧᱮᱞ ᱞᱮᱠ ᱠᱟᱱᱟ ᱥᱟᱶ ᱥᱟᱶᱛᱮ᱾ ᱡᱩᱫᱤ ᱱᱤᱭᱟᱹ ᱠᱚ ᱵᱟᱢ ᱧᱮᱞ ᱛᱟᱭᱟ, ᱛᱚᱵᱮ ᱫᱚ ᱟᱢᱜᱮ ᱛᱟᱭᱚᱢ ᱛᱮ ᱟᱹᱰᱤ ᱢᱩᱥᱠᱤᱞ ᱨᱮ ᱯᱟᱲᱟᱣ ᱟᱢᱟ᱾ ᱟᱢ ᱵᱟᱯᱞᱟᱭᱮᱱᱟ, ᱵᱟᱯᱞᱟ ᱠᱟᱛᱮ ᱟᱢᱨᱮᱱ ᱵᱟᱹᱦᱩ ᱠᱩᱲᱤᱢ ᱯᱟᱲᱦᱟᱣ ᱦᱚᱪᱚᱭᱮ ᱠᱟᱱ ᱛᱟᱢᱟ ᱟᱨ ᱟᱢ ᱫᱚ ᱩᱱᱤᱭᱟᱜ ᱠᱷᱚᱨᱪᱟᱢ ᱩᱴᱷᱟᱹᱣᱮᱫ ᱠᱟᱱ ᱛᱟᱭᱟ, ᱛᱤᱱᱟᱹᱜ ᱠᱷᱚᱨᱪᱟ ᱞᱟᱜᱟᱜ ᱠᱟᱱᱟ ᱚᱞᱚᱜ ᱯᱟᱲᱦᱟᱜ ᱨᱮ, ᱩᱱᱤᱭᱟᱜ ᱠᱤᱪᱨᱤᱡ ᱠᱷᱟᱹᱰᱩᱣᱟᱹ, ᱥᱟᱱᱟᱢ ᱚᱱᱟ ᱠᱚ ᱠᱷᱚᱨᱪᱟᱢ ᱩᱴᱷᱟᱹᱣᱮᱫ ᱠᱟᱱ ᱛᱟᱭᱟ᱾ ᱟᱨ ᱚᱱᱠᱟᱜᱮ ᱯᱟᱲᱦᱟᱣ ᱯᱟᱲᱦᱟᱣ ᱟᱢᱨᱮᱱ ᱵᱟᱹᱦᱩ ᱠᱩᱲᱤ ᱡᱩᱫᱤ ᱡᱟᱶᱟᱭ ᱞᱮᱱ ᱛᱟᱢ ᱠᱷᱟᱱ, ᱛᱚᱵᱮ ᱟᱢ ᱪᱮᱫ ᱞᱮᱠᱟᱢ ᱟᱹᱭᱠᱟᱹᱣ ᱠᱮᱭᱟ? ᱱᱤᱛᱚᱜ ᱩᱥᱟᱹᱨᱟ ᱦᱩᱫᱤᱥ ᱜᱚᱫ ᱢᱮ, ᱟᱢᱨᱮᱱ ᱵᱟᱹᱦᱩ ᱠᱩᱲᱤ ᱢᱮᱱᱟᱭᱟ ᱟᱨ ᱚᱱᱠᱟᱜᱮᱢ ᱯᱟᱲᱦᱟᱣ ᱦᱚᱪᱚᱭᱮ ᱠᱟᱱ ᱛᱟᱢᱟ, ᱚᱱᱠᱟ ᱟᱢ ᱢᱚᱱᱮᱨᱮ ᱦᱩᱫᱤᱥ ᱜᱚᱫ ᱢᱮ, ᱪᱮᱫ ᱞᱮᱠᱟᱢ ᱟᱹᱭᱠᱟᱹᱣ ᱠᱮᱭᱟ? ᱩᱥᱟᱹᱨᱟ ᱦᱩᱫᱤᱥ ᱜᱚᱫ ᱢᱮ, ᱩᱥᱟᱹᱨᱟ ᱦᱩᱫᱤᱥ ᱵᱟᱲᱟ ᱠᱮᱫᱟᱢ, ᱪᱮᱫ ᱞᱮᱠᱟ ᱵᱟᱢ ᱟᱹᱭᱠᱟᱹᱣ ᱞᱮᱫᱟ ᱯᱟᱥᱮᱡ? ᱵᱟᱢ ᱟᱹᱭᱠᱟᱹᱣᱟ, ᱪᱮᱫᱟᱜ ᱡᱮ ᱱᱚᱣᱟ ᱜᱷᱚᱴᱚᱱᱟ ᱫᱚ ᱟᱢ ᱥᱟᱶᱛᱮ ᱵᱟᱝ ᱦᱩᱭ ᱠᱟᱱᱟ, ᱢᱮᱱᱠᱷᱟᱱ ᱡᱟᱦᱟᱸᱭ ᱥᱟᱶᱛᱮ ᱚᱱᱠᱟ ᱦᱩᱭ ᱠᱟᱱᱟ, ᱱᱚᱣᱟ ᱜᱷᱚᱴᱚᱱᱟ ᱫᱚ ᱩᱱᱤᱜᱮ ᱞᱟᱹᱭ ᱫᱟᱲᱮᱭᱟᱜᱼᱟ᱾ ᱟᱢᱟᱜ ᱡᱮᱥᱮ ᱢᱤᱫᱴᱮᱡ ᱜᱷᱚᱴᱚᱱᱟ ᱚᱱᱠᱟ ᱜᱮ ᱦᱮᱡ ᱠᱟᱱᱟ ᱫᱮᱣᱜᱷᱚᱨ ᱡᱮᱞᱟ ᱠᱷᱚᱱ, ᱚᱱᱠᱟ ᱜᱮ ᱟᱡᱨᱮᱱ ᱵᱟᱹᱦᱩ ᱠᱩᱲᱤ ᱩᱱᱤ ᱯᱟᱲᱦᱟᱣ ᱦᱚᱪᱚᱭᱮᱫᱮ ᱠᱟᱱ ᱛᱟᱦᱮᱱᱟᱭ, ᱚᱠᱟ ᱫᱚ ᱟᱹᱰᱤ ᱨᱮᱸᱜᱮᱡ ᱱᱟᱪᱟᱨ ᱚᱲᱟᱜ ᱨᱮᱱᱮ ᱛᱟᱦᱮᱸ ᱞᱮᱱᱟ᱾ ᱛᱤᱱᱟᱹᱜ ᱵᱚᱭᱦᱟ ᱠᱚ ᱛᱟᱦᱮᱸ ᱞᱮᱱᱟ ᱚᱱᱟ ᱫᱚ ᱵᱟᱹᱧ ᱞᱟᱹᱭ ᱫᱟᱲᱮᱭᱟᱜᱼᱟ, ᱢᱮᱱᱠᱷᱟᱱ ᱟᱹᱰᱤ ᱨᱮᱸᱜᱮᱡ ᱱᱟᱪᱟᱨ ᱚᱲᱟᱜ ᱨᱮᱱᱮ ᱛᱟᱦᱮᱸ ᱞᱮᱱᱟ᱾ ᱟᱨ ᱟᱡ ᱵᱟᱵᱟᱭ ᱵᱤᱠᱞᱟᱝ ᱜᱮᱭᱟ᱾ ᱟᱡ ᱵᱟᱵᱟᱭ ᱵᱤᱠᱞᱟᱝ ᱠᱷᱟᱱ ᱚᱱᱟ ᱨᱮᱱᱟᱜ ᱢᱚᱛᱞᱚᱵ ᱫᱚ ᱦᱩᱭᱩᱜ ᱠᱟᱱᱟ ᱯᱟᱥᱮᱡ ᱟᱡ ᱵᱟᱵᱟ ᱦᱟᱨᱰ ᱠᱟᱹᱢᱤ ᱵᱟᱭ ᱫᱟᱲᱮᱭᱟᱜᱼᱟ, ᱚᱱᱠᱟ ᱵᱟᱦᱨᱮ ᱠᱟᱹᱢᱤ ᱮᱢᱟᱱ ᱠᱚ ᱯᱟᱥᱮᱡ ᱵᱟᱭ ᱫᱟᱲᱮᱭᱟᱜᱼᱟ᱾ ᱟᱨ ᱟᱠᱚ ᱚᱲᱟᱜ ᱨᱮ ᱠᱟᱹᱢᱤ ᱞᱟᱹᱜᱤᱫ ᱯᱟᱥᱮᱡ ᱟᱡ ᱜᱮ ᱛᱟᱦᱮᱸ ᱞᱮᱱᱟ, ᱢᱟᱹᱦᱤᱨᱟᱢ ᱢᱚᱛᱚ ᱜᱮ ᱛᱟᱦᱮᱸ ᱞᱮᱱᱟ, ᱢᱟᱹᱦᱤᱨᱟᱢ ᱢᱟᱨᱟᱱᱰᱤ ᱢᱚᱛᱚ ᱜᱮ ᱛᱟᱦᱮᱸ ᱞᱮᱱᱟ᱾ ᱟᱠᱚ ᱚᱲᱟᱜ ᱨᱮ ᱠᱷᱚᱨᱪᱟ ᱵᱟᱨᱪᱟ ᱠᱩᱞᱟᱹᱣ ᱞᱟᱹᱜᱤᱫ ᱛᱮ, ᱡᱚᱢᱟᱜ ᱠᱩᱞᱟᱹᱣ ᱞᱟᱹᱜᱤᱫ ᱛᱮ, ᱠᱤᱪᱨᱤᱡ ᱠᱷᱟᱹᱰᱩᱣᱟᱹᱜ ᱠᱚ ᱠᱩᱞᱟᱹᱣ ᱞᱟᱹᱜᱤᱫ ᱛᱮ ᱟᱡ ᱢᱚᱛᱚ ᱜᱮ ᱛᱟᱦᱮᱸ ᱞᱮᱱᱟ᱾ ᱟᱨ ᱚᱱᱠᱟ ᱜᱮ ᱩᱱᱤ ᱢᱤᱫ ᱫᱤᱱᱮ ᱵᱟᱯᱞᱟᱭᱮᱱᱟ, ᱚᱠᱟ ᱫᱚ ᱨᱟᱭᱵᱟᱨ ᱫᱮᱭᱟ ᱠᱚ, ᱢᱤᱫᱴᱮᱡ ᱫᱤᱠᱩ ᱨᱟᱭᱵᱟᱨᱮᱫ ᱛᱟᱦᱮᱸ ᱞᱮᱱᱟ᱾ ᱩᱱᱤ ᱨᱟᱭᱵᱟᱨ ᱫᱮᱭᱟ ᱢᱚᱡᱽ ᱜᱮ ᱚᱞᱚᱜ ᱠᱩᱲᱤ, ᱪᱚᱨᱚᱠ ᱪᱤᱠᱟᱹᱲ ᱠᱩᱲᱤ, ᱯᱟᱲᱦᱟᱣ ᱠᱩᱲᱤ, ᱟᱹᱰᱤ ᱢᱚᱡᱽ ᱠᱩᱲᱤ, ᱚᱱᱠᱟ ᱜᱮ ᱨᱟᱭᱵᱟᱨ ᱫᱮᱭᱟ ᱟᱨ ᱵᱟᱯᱞᱟᱭᱮᱱᱟᱭ ᱟᱹᱰᱤ ᱢᱚᱡᱽ ᱜᱮ᱾ ᱢᱮᱱᱠᱷᱟᱱ ᱩᱱᱤ ᱵᱟᱯᱞᱟ ᱠᱟᱛᱮ ᱮ ᱧᱮᱞ ᱤᱫᱤ ᱠᱮᱫᱮᱭᱟ ᱚᱱᱠᱟ ᱫᱤᱱ ᱫᱤᱱ ᱛᱮ ᱩᱱᱤᱭᱟᱜ ᱵᱮᱣᱦᱟᱨ ᱢᱚᱡᱽ ᱵᱟᱹᱱᱩᱜ ᱛᱟᱭᱟ᱾ ᱟᱨ ᱠᱩᱞᱤᱭᱮ ᱠᱷᱟᱡ ᱩᱱᱤ ᱫᱚ ᱵᱟᱦᱟᱱᱟᱭ ᱞᱟᱜᱟᱣᱟ, ᱟᱡ ᱵᱟᱹᱦᱩ ᱫᱚ ᱢᱮᱱᱟᱭ, "ᱤᱧ ᱨᱮᱱ ᱜᱟᱛᱮ ᱠᱩᱲᱤ ᱛᱟᱦᱮᱸ ᱞᱮᱱᱟ, ᱪᱤᱞᱤ ᱪᱚ ᱯᱷᱟᱞᱱᱟ ᱰᱷᱟᱠᱱᱟᱭ ᱞᱟᱹᱭᱟ", ᱮᱴᱟᱜ ᱮᱴᱟᱜ ᱵᱟᱦᱟᱱᱟᱭ ᱞᱟᱹᱭᱟ᱾ ᱟᱡ ᱵᱟᱹᱦᱩ ᱚᱞᱚᱜ ᱯᱟᱲᱦᱟᱣ ᱜᱮ ᱛᱟᱦᱮᱸ ᱞᱮᱱᱟ, ᱢᱮᱱᱠᱷᱟᱱ ᱠᱟᱹᱢᱤ ᱢᱟ ᱪᱮᱫ ᱦᱚᱸ ᱵᱟᱭ ᱫᱟᱲᱮᱭᱟᱜᱼᱟ᱾ ᱚᱞᱚᱜ ᱯᱟᱲᱦᱟᱣ ᱠᱟᱛᱮ ᱫᱚ ᱪᱮᱫ ᱮᱢ ᱪᱤᱠᱟᱹᱭᱟ? ᱠᱚᱯᱤ ᱠᱚᱞᱚᱢ ᱜᱮᱢ ᱡᱚᱢᱟ ᱡᱩᱫᱤ ᱠᱟᱹᱢᱤ ᱵᱟᱢ ᱵᱟᱲᱟᱭ ᱠᱷᱟᱡ ᱫᱚ᱾ ᱜᱷᱟᱨᱚᱸᱡᱽ ᱨᱮ ᱫᱤᱠᱠᱟᱹᱛ ᱯᱟᱲᱟᱜ ᱠᱟᱱᱟ, ᱩᱱᱨᱮ ᱡᱟᱵ ᱟᱢ ᱵᱟᱨ ᱦᱚᱲ ᱠᱷᱚᱱᱮᱢ ᱯᱮ ᱦᱚᱲᱚᱜ ᱠᱟᱱᱟ, ᱯᱮ ᱦᱚᱲ ᱠᱷᱚᱱᱮᱢ ᱯᱩᱱ ᱦᱚᱲᱚᱜ ᱠᱟᱱᱟ, ᱦᱚᱲᱮᱢ ᱰᱷᱮᱨ ᱤᱫᱤᱜ ᱠᱟᱱᱟ, ᱢᱮᱱᱠᱷᱟᱱ ᱡᱚᱢ ᱧᱩ ᱠᱩᱞᱟᱹᱣ ᱞᱟᱹᱜᱤᱫ ᱫᱚ ᱵᱟᱨ ᱦᱚᱲ ᱜᱮᱢ ᱛᱟᱦᱮᱱᱚᱜ ᱠᱟᱱᱟ᱾ ᱩᱱ ᱥᱚᱢᱚᱭ ᱦᱩᱫᱤᱥᱚᱜ ᱠᱟᱱᱟ, ᱟᱹᱠᱷᱤᱨ ᱡᱩᱫᱤ ᱵᱟᱢ ᱠᱟᱹᱢᱤ ᱠᱷᱟᱱ ᱪᱮᱫ ᱮᱢ ᱪᱤᱠᱟᱹᱭᱟ? ᱛᱚᱵᱮ ᱚᱱᱠᱟ ᱜᱮ ᱩᱱᱤ ᱠᱚᱲᱟᱭ ᱦᱩᱫᱤᱥ ᱠᱮᱫᱟ, ᱵᱟᱝᱢᱟ ᱤᱧ ᱵᱟᱹᱦᱩ ᱢᱟ ᱠᱟᱹᱢᱤ ᱢᱟ ᱵᱟᱭ ᱫᱟᱲᱮᱭᱟᱜᱼᱟ, ᱵᱟᱦᱨᱮ ᱠᱟᱹᱢᱤ ᱢᱟ, ᱦᱟᱥᱟ ᱞᱟ ᱠᱚ ᱠᱷᱮᱛ ᱨᱮ ᱵᱟᱭ ᱜᱮ ᱠᱷᱟᱴᱟᱣ ᱫᱟᱲᱮᱭᱟᱜᱼᱟ, ᱢᱟ ᱤᱧ ᱵᱟᱹᱦᱩ ᱫᱚᱧ ᱯᱟᱲᱦᱟᱣ ᱦᱚᱪᱚᱭᱮᱭᱟ, ᱱᱟᱨᱥ ᱦᱚᱪᱚᱭᱮᱭᱟᱹᱧ, ANM, GNM ᱨᱮᱱᱟᱜ ᱤᱧ ᱴᱨᱮᱱᱤᱝ ᱦᱚᱪᱚᱭᱮᱭᱟ᱾ ᱚᱱᱠᱟᱜᱮ ᱩᱱᱤ ᱫᱮᱣᱜᱷᱚᱨ ᱨᱮ ᱵᱷᱚᱨᱛᱤ ᱠᱮᱫᱮᱭᱟ᱾ ᱫᱮᱣᱜᱷᱚᱨ ANM ᱥᱮ GNM college ᱦᱮᱱᱟᱜᱼᱟ, ᱚᱸᱰᱮ ᱵᱷᱚᱨᱛᱤ ᱠᱮᱫᱮᱭᱟ᱾ ᱢᱮᱱᱠᱷᱟᱱ ᱵᱷᱚᱨᱛᱤ ᱠᱟᱛᱮᱫ ᱩᱱᱤ ᱚᱱᱠᱟᱜᱮ ᱮᱴᱟᱜ ᱠᱚᱲᱟ ᱥᱟᱶᱛᱮ ᱯᱟᱥᱟᱣᱱᱟ᱾ ᱮᱴᱟᱜ ᱠᱚᱲᱟ ᱥᱟᱶᱛᱮ ᱯᱟᱥᱟᱣ ᱥᱮ ᱞᱟᱦᱟ ᱠᱷᱚᱱ ᱜᱮ ᱯᱟᱥᱟᱣ ᱛᱟᱦᱮᱸ ᱞᱮᱱᱟ, ᱚᱱᱟ ᱫᱚ ᱪᱤᱠᱟᱢ ᱢᱮᱱ ᱫᱟᱲᱮᱭᱟᱜᱼᱟ ᱮᱱᱛᱮᱫ᱾ ᱚᱱᱠᱟᱜᱮ ᱮᱴᱟᱜ ᱠᱚᱲᱟ ᱥᱟᱶᱛᱮ ᱯᱟᱥᱟᱣᱮᱱ ᱠᱷᱟᱡ ᱩᱱᱤ ᱠᱚᱲᱟᱭ ᱵᱟᱲᱟᱭ ᱠᱮᱫ ᱜᱮᱭᱟ, ᱟᱡ ᱡᱟᱶᱟᱭ ᱚᱱᱠᱟᱭ ᱠᱩᱞᱤᱭᱮᱭᱟ᱾ ᱟᱫᱚ ᱠᱩᱞᱤ ᱠᱷᱟᱡ ᱵᱟᱭ ᱞᱟᱹᱭᱟ ᱪᱮᱫ ᱪᱚ ᱦᱟᱱᱟ ᱱᱚᱣᱟ ᱵᱟᱦᱱᱟᱭ ᱞᱟᱹᱭ ᱟᱫᱮᱜᱮ ᱟᱨ ᱵᱟᱥ ᱤᱱᱠᱟ ᱛᱮᱜᱮ ᱠᱟᱛᱷᱟᱭ ᱯᱟᱨᱚᱢ ᱠᱮᱫ ᱜᱮ᱾ ᱚᱱᱟ ᱯᱟᱥᱟᱣᱮᱱ ᱠᱷᱟᱡ ᱟᱠᱚ ᱚᱲᱟᱜ ᱛᱮ ᱤᱫᱤ ᱠᱮᱫᱮᱭᱟ ᱩᱱᱤ ᱠᱚᱲᱟ, ᱡᱟᱦᱟᱸᱭ ᱠᱚᱲᱟ ᱨᱮ ᱯᱟᱥᱟᱣᱮᱱ ᱩᱱᱤ ᱠᱚᱲᱟᱭ ᱤᱫᱤ ᱠᱮᱫᱮᱭᱟ ᱟᱠᱚ ᱚᱲᱟᱜ ᱛᱮ ᱩᱱᱤ ᱠᱩᱲᱤ, ᱩᱱᱤ ᱱᱟᱨᱥ ᱠᱩᱲᱤ᱾ ᱟᱨ ᱟᱠᱚ ᱚᱲᱟᱜ ᱠᱷᱚᱡ ᱜᱮ ᱩᱱᱤ ᱠᱩᱲᱤ ᱠᱚᱞᱮᱡᱽ ᱮ ᱦᱤᱡᱩᱜ ᱪᱟᱞᱟᱜ ᱠᱟᱱ ᱛᱟᱦᱮᱱᱟ᱾ ᱢᱮᱱᱠᱷᱟᱱ ᱠᱚᱲᱟ ᱫᱚ ᱚᱱᱟ ᱠᱚ ᱠᱟᱛᱷᱟ ᱮᱠᱫᱚᱢ ᱞᱟᱹᱭ ᱜᱮ ᱵᱟᱭ ᱞᱟᱹᱭ ᱠᱟᱱ ᱛᱟᱦᱮᱱᱟ᱾ ᱟᱡ ᱡᱟᱶᱟᱭ ᱫᱚ ᱚᱱᱟ ᱠᱷᱚᱵᱚᱨ ᱪᱮᱫ ᱦᱚᱸ ᱟᱡ ᱡᱟᱶᱟᱭ ᱴᱷᱮᱡ ᱵᱟᱝ ᱪᱟᱞᱟᱜ ᱠᱟᱱ ᱛᱟᱦᱮᱱᱟ᱾ ᱢᱮᱱᱠᱷᱟᱱ ᱩᱱᱤ ᱠᱚᱲᱟ ᱡᱮᱵᱮ ᱯᱷᱳᱱᱮᱫ ᱠᱟᱱ ᱛᱟᱦᱮᱱᱟ ᱠᱩᱲᱤ ᱛᱟᱠᱚ ᱚᱲᱟᱜ ᱛᱮ, ᱢᱮᱱᱠᱷᱟᱱ ᱠᱩᱲᱤ ᱛᱟᱠᱚ ᱠᱚ ᱞᱟᱹᱭ ᱠᱟᱱ ᱛᱟᱦᱮᱱᱟ ᱩᱱᱤ ᱫᱚ ᱠᱚᱞᱮᱡᱽ ᱮ ᱪᱟᱞᱟᱣ ᱠᱟᱱᱟ, ᱫᱮᱣᱜᱷᱚᱨ ᱨᱮ ᱚᱸᱰᱮ ᱜᱮ ᱢᱮᱱᱟᱭᱟ᱾ ᱢᱮᱱᱠᱷᱟᱱ ᱠᱚᱲᱟ ᱴᱷᱮᱱ ᱚᱱᱟ ᱠᱚ ᱪᱮᱫ ᱠᱷᱚᱵᱚᱨ ᱦᱚᱸ ᱵᱟᱝ ᱛᱟᱦᱮᱱ ᱠᱟᱱ ᱛᱟᱦᱮᱱᱟ, ᱟᱡ ᱡᱟᱶᱟᱭ ᱴᱷᱮᱱ ᱚᱱᱟ ᱠᱚ ᱠᱳᱭ ᱠᱷᱚᱵᱚᱨ ᱵᱟᱝ ᱛᱟᱦᱮᱱ ᱠᱟᱱ ᱛᱟᱦᱮᱱᱟ᱾ ᱢᱮᱱᱠᱷᱟᱱ ᱩᱱᱤ ᱠᱚᱲᱟ ᱚᱱᱠᱟ ᱞᱮᱠᱟᱛᱮ ᱟᱹᱰᱤ ᱡᱟᱹᱥᱛᱤ ᱯᱟᱨᱤᱥᱟᱱ ᱪᱟᱵᱟᱭᱮᱱᱟ ᱩᱱᱤ ᱠᱩᱲᱤᱭᱟᱜ ᱪᱟᱞ ᱪᱚᱞᱚᱱ ᱧᱮᱞᱛᱮ᱾ ᱛᱚᱵᱮ ᱤᱱᱟᱹ ᱠᱟᱛᱮ ᱢᱤᱫ ᱫᱤᱱ ᱚᱱᱠᱟ ᱜᱮ ᱠᱷᱚᱵᱚᱨ ᱦᱮᱡ ᱟᱫᱮᱭᱟ, ᱟᱠᱚᱨᱮᱱ ᱯᱮᱲᱟ ᱦᱮᱱᱟᱜ ᱠᱚᱣᱟ, ᱩᱱᱤ ᱠᱩᱲᱤ ᱚᱠᱟ ᱡᱟᱶᱟᱭ ᱪᱟᱞᱟᱣ ᱟᱠᱟᱱ, ᱟᱡ ᱡᱟᱶᱟᱭ ᱵᱟᱹᱜᱤ ᱠᱟᱛᱮ ᱚᱱᱟ ᱟᱹᱛᱩ ᱨᱮᱜᱮ ᱩᱱᱤ ᱟᱡ ᱡᱟᱶᱟᱭ ᱛᱟᱠᱚ ᱨᱮᱱ ᱯᱮᱲᱟ ᱦᱮᱱᱟᱜ ᱠᱚᱣᱟ᱾ ᱚᱸᱰᱮ ᱠᱷᱚᱱ ᱩᱱᱤ ᱠᱚ ᱠᱷᱚᱵᱚᱨ ᱟᱫᱮᱭᱟ ᱟᱡ ᱡᱟᱶᱟᱭ, ᱵᱟᱝᱢᱟ ᱱᱚᱝᱠᱟ ᱟᱢ ᱵᱟᱹᱦᱩ ᱢᱟ ᱱᱚᱸᱰᱮ ᱦᱮᱡ ᱠᱟᱱ, ᱱᱚᱝᱠᱟ ᱡᱟᱶᱟᱭ ᱦᱮᱡ ᱠᱟᱱᱟ, ᱟᱨ ᱱᱚᱸᱰᱮ ᱠᱷᱚᱡ ᱜᱮ ᱩᱱᱤ ᱥᱠᱩᱞ ᱠᱚᱞᱮᱡᱽ ᱮ ᱦᱤᱡᱩᱜ ᱪᱟᱞᱟᱜ ᱠᱟᱱᱟ᱾ ᱚᱱᱟ ᱠᱚ ᱠᱟᱛᱷᱟ ᱡᱚᱵ ᱟᱡ ᱡᱟᱶᱟᱭ ᱟᱸᱡᱚᱢ ᱠᱮᱫ ᱠᱷᱟᱱ, ᱛᱚᱵᱮ ᱟᱡ ᱡᱟᱶᱟᱭ ᱪᱟᱞᱟᱣ ᱮᱱᱟ ᱩᱱᱤ ᱠᱩᱲᱤ ᱛᱟᱠᱚ ᱚᱲᱟᱜ ᱛᱮ᱾ ᱠᱩᱲᱤ ᱛᱟᱠᱚ ᱚᱲᱟᱜ ᱛᱮ ᱢᱮᱛᱟᱜ ᱢᱮ ᱟᱡ ᱵᱟᱹᱦᱩ ᱛᱟᱠᱚ ᱚᱲᱟᱜ ᱛᱮ, ᱚᱠᱟ ᱫᱚ ᱩᱱᱤ ᱡᱟᱶᱟᱭ ᱪᱟᱞᱟᱣ ᱠᱟᱱ ᱟᱡ ᱵᱟᱹᱦᱩ, ᱚᱸᱰᱮ ᱪᱟᱞᱟᱣ ᱮᱱᱟ᱾ ᱚᱸᱰᱮ ᱪᱟᱞᱟᱣᱮᱱ ᱠᱷᱟᱱ ᱟᱡ ᱵᱟᱹᱦᱩ ᱴᱷᱮᱡ ᱟᱢᱱᱮ ᱥᱟᱢᱱᱮ ᱧᱟᱯᱟᱢ ᱠᱟᱛᱮ ᱦᱚᱸ ᱟᱡ ᱵᱟᱹᱦᱩᱭ ᱚᱸᱰᱮ ᱢᱮᱱᱫᱟ, "ᱤᱧ ᱫᱚ ᱱᱩᱭ ᱠᱚᱲᱟ ᱫᱚ ᱵᱟᱹᱧ ᱧᱮᱞ ᱠᱟᱫᱮᱭᱟ", ᱚᱱᱠᱟ ᱚᱱᱠᱟ ᱢᱮᱱ ᱠᱟᱛᱮ ᱩᱱᱤ ᱟᱹᱰᱤ ᱡᱟᱹᱥᱛᱤ ᱚᱸᱰᱮ ᱠᱚ ᱵᱮᱼᱤᱡᱽᱡᱚᱛ ᱠᱮᱫᱮᱭᱟ ᱟᱨ ᱚᱸᱰᱮ ᱠᱷᱚᱡ ᱠᱚ ᱞᱟᱜᱟ ᱜᱚᱫ ᱠᱟᱫᱮᱭᱟ ᱩᱱᱤ ᱠᱚᱲᱟ᱾ ᱟᱨ ᱚᱱᱠᱟ ᱜᱮ ᱟᱭᱢᱟ ᱫᱷᱟᱣ ᱩᱱᱤ ᱠᱚᱲᱟ ᱩᱱᱤ ᱠᱩᱲᱤ ᱟᱹᱜᱩᱭ ᱪᱟᱞᱟᱣ ᱞᱮᱱᱟ, ᱚᱸᱰᱮ ᱡᱟᱶᱟᱭ ᱚᱲᱟᱜ ᱠᱷᱚᱡ ᱫᱚ ᱵᱟᱝ, ᱟᱠᱚ ᱚᱲᱟᱜ ᱠᱷᱚᱡ, ᱚᱠᱟ ᱫᱚ ᱠᱩᱲᱤ ᱛᱟᱠᱚ ᱚᱲᱟᱜ ᱠᱟᱱᱟ, ᱚᱸᱰᱮ ᱠᱷᱚᱡ ᱡᱟᱶᱟᱭ ᱠᱚᱲᱟ ᱟᱹᱜᱩᱭ ᱪᱟᱞᱟᱣ ᱞᱮᱱᱟ ᱩᱱᱤ ᱟᱡ ᱵᱟᱹᱦᱩ ᱟᱹᱜᱩᱭᱮ ᱞᱟᱹᱜᱤᱫ᱾ ᱢᱮᱱᱠᱷᱟᱱ ᱚᱸᱰᱮ ᱦᱚᱸ ᱚᱱᱠᱟ ᱜᱮ ᱟᱹᱰᱤ ᱡᱟᱹᱥᱛᱤ ᱚᱱᱠᱟ ᱠᱚ ᱫᱷᱟᱠᱠᱟ ᱢᱩᱠᱠᱤ ᱛᱮᱠᱚ ᱫᱟᱞ ᱵᱟᱲᱟ ᱠᱟᱫᱮᱭᱟ ᱩᱱᱤ ᱡᱟᱶᱟᱭ ᱠᱚᱲᱟ᱾ ᱩᱱᱟᱹᱜ ᱫᱩᱠ ᱨᱮᱭᱟᱜ ᱠᱟᱛᱷᱟ ᱟᱨ ᱪᱮᱫ ᱮᱢ ᱢᱮᱱᱟ, ᱩᱱᱟᱹᱜ ᱵᱟᱹᱲᱤᱡ ᱠᱚ ᱵᱮᱣᱦᱟᱨ ᱠᱟᱫᱟ ᱩᱱᱤ ᱡᱟᱶᱟᱭ ᱠᱚᱲᱟ ᱥᱟᱶᱛᱮ᱾ ᱟᱨ ᱩᱱᱤ ᱡᱟᱶᱟᱭ ᱠᱚᱲᱟ ᱱᱤᱛᱚᱜ ᱟᱹᱰᱤ ᱵᱷᱟᱵᱽᱱᱟᱭ ᱟᱹᱭᱠᱟᱹᱣᱫᱟ ᱱᱤᱛᱚᱜ ᱡᱮ ᱟᱡ ᱱᱤᱛᱚᱜ ᱟᱭᱟᱜ ᱜᱷᱟᱨᱚᱸᱡᱽ ᱢᱮᱱᱟᱜ ᱛᱟᱭᱟ ᱟᱨ ᱟᱭᱟᱜ ᱜᱷᱟᱨᱚᱸᱡᱽ ᱨᱮᱱ ᱚᱲᱟᱜ ᱦᱚᱲᱮ ᱱᱚᱝᱠᱟᱱ ᱠᱟᱱᱟᱭ, ᱟᱨ ᱥᱟᱶᱛᱮ ᱟᱡ ᱨᱮᱱ ᱢᱤᱫᱴᱮᱡ ᱜᱤᱫᱽᱨᱟᱹ ᱦᱮᱱᱟᱭᱟ, ᱩᱱᱤ ᱜᱤᱫᱽᱨᱟᱹ ᱦᱚᱸ ᱠᱩᱞᱟᱹᱣ ᱡᱩᱴᱟᱹᱣ ᱦᱩᱭᱩᱜ ᱛᱟᱭᱟ, ᱩᱱᱤ ᱯᱟᱲᱦᱟᱣ ᱦᱚᱪᱚᱭᱮ ᱦᱩᱭᱩᱜ ᱛᱟᱭᱟ, ᱟᱨ ᱥᱟᱶᱛᱮ ᱟᱠᱚᱣᱟᱜ ᱯᱚᱨᱤᱵᱟᱨ ᱢᱮᱱᱟᱜᱼᱟ, ᱟᱡ ᱵᱟᱵᱟ ᱢᱮᱱᱟᱭᱟ, ᱩᱱᱤ ᱦᱚᱸ ᱧᱮᱞᱮ ᱦᱩᱭᱩᱜᱼᱟ, ᱟᱨ ᱟᱠᱚᱣᱟᱜ ᱚᱱᱠᱟᱜᱮ ᱜᱷᱟᱨᱚᱸᱡᱽ ᱪᱟᱞᱟᱣ ᱦᱩᱭᱩᱜ ᱛᱟᱭᱟ᱾ ᱟᱨ ᱩᱱᱤ ᱫᱚ ᱟᱠᱚᱣᱟᱜ ᱜᱷᱟᱨᱚᱸᱡᱽ ᱪᱟᱞᱟᱣ ᱥᱮ ᱟᱡ ᱵᱟᱹᱦᱩ ᱜᱮ ᱧᱮᱞᱮᱭᱟ ᱥᱮ ᱤᱠᱟᱹ ᱠᱟᱭᱟ ᱥᱮ ᱮᱴᱟᱜ ᱨᱮ ᱵᱟᱯᱞᱟᱜᱼᱟ, ᱚᱠᱚᱭ ᱵᱟᱯᱞᱟᱭᱮᱭᱟ, ᱟᱹᱰᱤ ᱯᱟᱨᱤᱥᱟᱱ ᱩᱱᱤ ᱠᱚᱲᱟᱭ ᱛᱟᱦᱮᱱᱚᱜ ᱠᱟᱱᱟ ᱱᱤᱛᱚᱜ᱾ ᱟᱡ ᱢᱚᱱᱮ ᱢᱚᱱᱮᱛᱮ ᱛᱤᱱᱟᱹᱜ ᱪᱚ ᱯᱟᱥᱮᱡ ᱨᱟᱜ ᱡᱚᱱᱟᱜ ᱠᱟᱱᱟ ᱩᱱᱤ ᱠᱚᱲᱟ᱾ ᱛᱚ ᱱᱚᱜᱼᱚ ᱱᱚᱝᱠᱟᱱ ᱜᱷᱟᱴᱱᱟ ᱧᱮᱞᱚᱜ ᱠᱟᱱᱟ ᱱᱮᱛᱟᱨ ᱡᱩᱜᱽ ᱨᱮ, ᱯᱟᱲᱦᱟᱜ ᱠᱩᱲᱤ ᱵᱚᱱ ᱟᱹᱜᱩᱭᱮᱫ ᱠᱚᱣᱟ, ᱯᱟᱲᱦᱟᱜ ᱥᱟᱶ ᱥᱟᱶᱛᱮ ᱠᱟᱹᱢᱤ ᱦᱚᱸ ᱟᱹᱰᱤ ᱡᱟᱹᱨᱩᱲ ᱜᱮᱭᱟ᱾ ᱡᱩᱫᱤ ᱠᱟᱹᱢᱤ ᱵᱟᱢ ᱵᱟᱲᱟᱭ ᱠᱷᱟᱡ ᱛᱚᱵᱮ ᱦᱚᱸᱜᱼᱚ ᱱᱚᱝᱠᱟ ᱟᱹᱰᱤ ᱢᱩᱥᱠᱤᱞ ᱜᱮᱭᱟ ᱱᱚᱣᱟ ᱡᱤᱱᱫᱜᱤ ᱨᱮ ᱡᱤᱭᱚᱱ ᱠᱷᱟᱸᱰᱟᱣ ᱫᱚ᱾ ᱥᱟᱵᱫᱷᱟᱱᱚᱜ ᱛᱟᱵᱚᱱ ᱯᱮ ᱱᱚᱣᱟ ᱠᱚ ᱠᱷᱚᱵᱚᱨ ᱟᱸᱡᱚᱢ ᱠᱟᱛᱮ᱾ ᱟᱨ ᱛᱮᱦᱮᱧᱟᱜ ᱵᱷᱤᱰᱤᱭᱳ ᱫᱚ ᱮᱸᱰᱮ ᱜᱮ ᱢᱩᱪᱟᱹᱫ ᱮᱱ ᱛᱟᱵᱚᱱᱟ᱾ ᱟᱫᱚ ᱡᱩᱫᱤ ᱵᱷᱤᱰᱤᱭᱳ ᱯᱮ ᱠᱩᱥᱤᱭᱟᱜ ᱛᱟᱵᱚᱱᱟ ᱛᱚᱵᱮ ᱫᱚ ᱥᱟᱵᱥᱠᱨᱟᱭᱤᱵ ᱛᱚᱨᱟ ᱠᱟᱛᱟᱵᱚᱱ ᱯᱮ ᱱᱚᱣᱟ ᱟᱵᱚᱣᱟᱜ ᱥᱟᱱᱛᱷᱟᱞᱤ ᱤᱭᱩᱴᱩᱵᱽ ᱪᱮᱱᱮᱞ, ᱥᱟᱱᱛᱷᱟᱞᱤ ᱤᱭᱩᱴᱩᱵᱟᱨ ᱥᱟᱹᱥᱤ ᱦᱟᱸᱥᱫᱟ, ᱟᱨ ᱥᱟᱶᱛᱮ ᱚᱱᱟ ᱵᱮᱞ ᱟᱭᱠᱚᱱ ᱦᱚᱸ ᱫᱟᱵᱟᱣ ᱛᱚᱨᱟ ᱠᱟᱛᱟᱵᱚᱱ ᱯᱮ, ᱡᱮᱢᱚᱱ ᱟᱵᱚ ᱡᱟᱵ ᱵᱷᱤ ᱚᱱᱠᱟ ᱵᱷᱤᱰᱤᱭᱳ ᱵᱚᱱ ᱟᱯᱞᱳᱰᱟ ᱡᱟᱦᱟᱸ ᱛᱤᱨᱮᱜᱮ, ᱟᱯᱮ ᱚᱱᱟ ᱨᱮᱱᱟᱜ ᱱᱳᱴᱤᱯᱷᱤᱠᱮᱥᱚᱱ ᱛᱩᱨᱟᱹᱛ ᱪᱟᱞᱟᱣ ᱟᱯᱮᱭᱟ ᱟᱨ ᱱᱚᱣᱟ ᱟᱵᱚᱣᱟᱜ ᱵᱷᱤᱰᱤᱭᱳ ᱯᱮ ᱧᱮᱞ ᱫᱟᱲᱮ ᱛᱟᱵᱚᱱᱟ ᱟᱯᱞᱳᱰ ᱜᱚᱫ ᱥᱟᱶᱛᱮ᱾ ᱢᱟ ᱛᱚᱵᱮ ᱥᱟᱱᱟᱢ ᱠᱚ ᱡᱚᱦᱟᱨ ᱜᱮ᱾